ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱥᱮᱬᱟᱭᱟ ᱥᱟᱱᱛᱟᱲᱤ ᱯᱟᱹᱨᱥᱤ ᱨᱮ ᱵᱮᱵᱚᱦᱟᱨᱚᱜ ᱠᱟᱱ ᱜᱞᱚᱴᱟᱞ ᱪᱮᱠ ᱥᱟᱣᱩᱱᱰ ᱫᱚ ᱚᱠᱟ ᱠᱚ ᱟᱨ ᱱᱚᱣᱟ ᱨᱮᱭᱟᱜ ᱵᱮᱣᱦᱟᱨ ᱫᱚ ᱚᱠᱟ ᱞᱮᱠᱟ᱾ ᱥᱟᱱᱟᱢ ᱠᱚ ᱮᱛᱚᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ, ᱤᱱᱟᱹᱠᱷᱟᱱ ᱜᱮ ᱱᱚᱣᱟ ᱨᱮᱭᱟᱜ ᱥᱤᱵᱤᱞ ᱨᱟᱥᱟ ᱵᱚᱱ ᱛᱮᱵᱟᱜ ᱧᱟᱢᱟ᱾ ᱛᱚ ᱪᱚᱞᱚ ᱵᱚᱱ ᱛᱮᱦᱮᱧ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱥᱟᱱᱛᱟᱲᱤ ᱯᱟᱹᱨᱥᱤ ᱥᱟᱬᱮᱥ ᱥᱮ ᱥᱟᱱᱛᱟᱲᱤ ᱵᱷᱟᱥᱟ ᱵᱤᱜᱽᱜᱟᱱ ᱞᱮᱠᱟᱛᱮ ᱯᱩᱱᱭᱟᱹ ᱜᱞᱚᱴᱟᱞ ᱪᱮᱠ ᱥᱟᱣᱩᱱᱰ ᱢᱮᱱᱟᱜ ᱟᱠᱟᱫᱟ᱾ ᱚᱱᱟ ᱠᱚᱫᱚ ᱦᱩᱭᱩᱜ ᱠᱟᱱᱟ K, C, T ᱟᱨ P᱾ ᱱᱚᱣᱟ ᱯᱩᱱᱭᱟᱹ ᱜᱞᱚᱴᱟᱞ ᱪᱮᱠ ᱥᱟᱣᱩᱱᱰ ᱥᱟᱱᱛᱟᱲᱤ ᱯᱟᱹᱨᱥᱤ ᱨᱮ ᱯᱟᱹᱨᱥᱤ ᱥᱟᱬᱮᱥᱤᱭᱟᱹ ᱥᱠᱨᱤᱯᱥᱨᱩᱰ, ᱯᱩᱠᱥᱤᱞ, ᱠᱮᱢᱯᱵᱮᱞ, ᱵᱳᱰᱤᱝ ᱥᱟᱦᱮᱵᱽ ᱮᱢᱟᱱ ᱠᱚᱦᱚᱸ ᱱᱚᱣᱟ ᱠᱚ ᱟᱠᱷᱚᱨ ᱠᱚ ᱵᱮᱣᱦᱟᱨ ᱟᱠᱟᱫᱟ᱾ ᱱᱚᱣᱟ ᱠᱚ ᱟᱠᱷᱚᱨ ᱞᱟᱜᱟᱣ ᱠᱟᱛᱮᱫ ᱟᱲᱟᱝ ᱠᱚ ᱯᱩᱥᱴᱟᱹᱣ ᱚᱪᱚ ᱟᱠᱟᱫᱟ᱾ ᱡᱮᱞᱮᱠᱟ, ᱥᱮᱛᱟᱜ, ᱟᱹᱭᱩᱵ, ᱵᱩᱜᱤᱭᱤᱡ, ᱵᱟᱹᱲᱤᱡᱤᱡ, ᱜᱚᱡ, ᱚᱲᱟᱜ, ᱟᱨᱦᱚᱸ ᱮᱢᱟᱱ ᱮᱢᱟᱱ᱾ ᱱᱚᱣᱟ ᱠᱚ ᱚᱞ ᱥᱚᱢᱚᱭ ᱜᱮ ᱟᱵᱚ ᱵᱟᱹᱲᱛᱤ ᱠᱟᱛᱮᱫ ᱱᱚᱣᱟ ᱜᱞᱚᱴᱟᱞ ᱪᱮᱠ ᱥᱟᱣᱩᱱᱰ ᱵᱚᱱ ᱵᱮᱣᱦᱟᱨ ᱮᱫᱟ᱾ ᱥᱟᱱᱛᱟᱲᱤ ᱚᱞ ᱪᱤᱠᱤ ᱨᱮᱦᱚᱸ ᱢᱮᱱᱟᱜ ᱟᱠᱟᱫᱟ ᱟᱨ ᱵᱟᱝᱞᱟ ᱪᱤᱠᱤ ᱨᱮᱦᱚᱸ ᱢᱮᱱᱟᱜ ᱟᱠᱟᱫᱟ᱾ ᱢᱮᱱᱠᱷᱟᱱ ᱟᱵᱚ ᱚᱱᱟ ᱡᱚᱛᱷᱟᱛ ᱵᱟᱝᱵᱚᱱ ᱵᱟᱰᱟᱭ ᱠᱷᱟᱹᱛᱤᱨ ᱟᱹᱛᱷᱟᱹᱲᱤ ᱵᱚᱱ ᱵᱮᱣᱦᱟᱨᱟ᱾ ᱥᱟᱱᱛᱟᱲᱤ ᱯᱟᱹᱨᱥᱤ ᱨᱮᱦᱚᱸ ᱯᱚᱱᱰᱤᱛ ᱨᱚᱜᱷᱩᱱᱟᱛᱷ ᱢᱩᱨᱢᱩ ᱯᱩᱱᱭᱟ ᱛᱟᱹᱯᱩ ᱟᱲᱟᱝ ᱮ ᱩᱫᱩᱜ ᱥᱚᱫᱚᱨ ᱟᱠᱟᱫᱟ᱾ ᱚᱱᱟ ᱠᱚᱫᱚ ᱦᱩᱭᱩᱜ ᱠᱟᱱᱟ ᱚ, ᱟᱡ, ᱩᱫ ᱟᱨ ᱳᱵ᱾ ᱱᱚᱣᱟ ᱫᱚ ᱚᱱᱟ ᱟᱲᱟᱝ ᱠᱟᱱᱟ ᱡᱟᱦᱟᱸ ᱠᱚ ᱟᱲᱟᱝ ᱛᱟᱹᱯᱩᱜ ᱛᱟᱦᱮᱱ ᱠᱟᱱᱟ ᱥᱮ ᱯᱩᱥᱴᱟᱹᱣ ᱛᱮ ᱵᱟᱝ ᱟᱲᱟᱝ ᱚᱜ ᱠᱟᱱᱟ᱾ ᱚᱱᱟ ᱟᱲᱟᱝ ᱠᱚ ᱯᱩᱥᱴᱟᱹᱣ ᱞᱟᱹᱜᱤᱫ ᱛᱮ ᱚ, ᱟᱡ, ᱩᱫ ᱟᱨ ᱳᱵ ᱢᱩᱪᱟᱹᱫ ᱨᱮ ᱚᱦᱚᱫ ᱡᱮᱞᱮᱫ ᱠᱟᱛᱮᱫ ᱟᱲᱟᱝᱚᱜ ᱠᱟᱱᱟ᱾ ᱡᱮᱞᱮᱠᱟ ᱜᱤᱫᱽᱨᱟᱹ, ᱩᱜᱽᱞᱤ, ᱥᱟᱡᱽ, ᱵᱟᱡᱽ, ᱵᱷᱟᱵᱽᱱᱟ, ᱟᱨᱦᱚᱸ ᱮᱢᱟᱱ ᱮᱢᱟᱱ ᱠᱚ᱾ ᱵᱟᱝᱞᱟ ᱪᱤᱠᱤ ᱛᱮᱦᱚᱸ ᱥᱟᱱᱛᱟᱲᱤ ᱟᱲᱟᱝ ᱥᱮ ᱥᱟᱱᱛᱟᱲ ᱟᱲᱟᱝ ᱚᱞ ᱚᱠᱛᱚ ᱱᱚᱣᱟ ᱠᱚ ᱟᱠᱷᱚᱨ ᱵᱚᱱ ᱵᱮᱣᱦᱟᱨ ᱮᱫᱟ᱾ ᱚᱱᱟ ᱠᱚᱫᱚ ᱦᱩᱭᱩᱜ ᱠᱟᱱᱟ ᱠᱚ, ᱪᱚ, ᱛᱚ ᱟᱨ ᱯᱚ᱾ ᱡᱮᱞᱮᱠᱟ, ᱥᱮᱛᱟᱜ, ᱥᱩᱡ, ᱢᱟᱫ, ᱩᱵ, ᱟᱨᱦᱚᱸ ᱮᱢᱟᱱ ᱮᱢᱟᱱ ᱠᱚ᱾ ᱱᱚᱜᱼᱚᱭ ᱱᱚᱝᱠᱟ ᱛᱟᱞᱟᱛᱮ ᱟᱵᱚ ᱱᱚᱣᱟ ᱥᱟᱱᱛᱟᱲᱤ ᱛᱟᱹᱯᱩᱜ ᱟᱲᱟᱝ ᱟᱨ ᱵᱟᱝ ᱜᱞᱚᱴᱟᱞ ᱪᱮᱠ ᱥᱟᱣᱩᱱᱰ ᱵᱚᱱ ᱵᱮᱣᱦᱟᱨ ᱮᱫᱟ᱾ ᱱᱚᱣᱟ ᱦᱩᱰᱤᱧ ᱯᱟᱨᱟᱝ ᱵᱷᱤᱰᱤᱭᱳ ᱛᱟᱞᱟᱛᱮ ᱟᱵᱚ ᱵᱚᱱ ᱵᱟᱲᱟᱭ ᱧᱟᱢ ᱠᱮᱫᱟ ᱜᱞᱚᱴᱟᱞ ᱪᱮᱠ ᱥᱟᱣᱩᱱᱰ ᱤᱫᱤ ᱠᱟᱛᱮ᱾ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱞᱟᱛᱟᱨ ᱨᱮ ᱠᱚᱢᱮᱱᱴ ᱨᱮ ᱚᱞ ᱛᱟᱵᱚᱱ ᱯᱮ᱾ ᱵᱷᱤᱰᱤᱭᱳ ᱠᱩᱥᱤᱭᱟᱜ ᱠᱷᱟᱱ ᱞᱟᱭᱤᱠ, ᱵᱟᱢ ᱠᱩᱥᱤᱭᱟᱜ ᱠᱷᱟᱱ ᱰᱤᱥᱞᱟᱭᱤᱠ, ᱟᱨ ᱱᱚᱣᱟ ᱤᱫᱤ ᱠᱟᱛᱮ ᱡᱟᱦᱟᱱ ᱠᱩᱠᱞᱤ ᱛᱟᱦᱮᱱ ᱠᱷᱟᱱ ᱥᱮ ᱰᱟᱣᱩᱴ ᱮᱢ ᱵᱩᱡᱷᱟᱹᱣᱮᱫ ᱠᱷᱟᱱ ᱠᱚᱢᱮᱱᱴ ᱵᱚᱠᱥ ᱨᱮ ᱚᱞ ᱛᱟᱵᱚᱱ ᱯᱮ᱾ ᱧᱟᱯᱟᱢ ᱦᱩᱭᱩᱜᱼᱟ ᱟᱨ ᱢᱤᱫᱴᱮᱱ ᱱᱟᱣᱟ ᱵᱷᱤᱰᱤᱭᱳ ᱟᱨ ᱱᱟᱣᱟ ᱥᱟᱛᱟᱢ ᱤᱫᱤ ᱠᱟᱛᱮ᱾ ᱱᱤᱛ ᱦᱟᱹᱵᱤᱡ ᱫᱚ ᱱᱤᱝᱠᱟ ᱜᱮ, ᱢᱟ ᱮᱱᱠᱷᱟᱱ ᱥᱟᱱᱟᱢ ᱠᱚ ᱡᱚᱦᱟᱨ᱾